ᱚᱞ ᱪᱤᱠᱤ ᱫᱚ ᱱᱚᱝᱠᱟᱱ ᱡᱤᱱᱤᱥ ᱠᱟᱱᱟ, ᱡᱟᱦᱟᱸ ᱡᱮ ᱟᱵᱚ ᱥᱟᱱᱛᱟᱲᱟᱜ ᱩᱨᱩᱢᱮ ᱥᱚᱫᱚᱨᱚᱜᱼᱟ, ᱵᱟᱝᱞᱟᱛᱮ ᱵᱟᱝᱜᱟᱞᱤ ᱠᱚᱣᱟᱜ ᱥᱚᱫᱚᱨᱚᱜᱼᱟ, ᱦᱤᱱᱫᱤ ᱛᱮ ᱵᱤᱦᱟᱨᱤ ᱠᱚᱣᱟᱜ ᱥᱚᱫᱚᱨᱚᱜᱼᱟ, ᱩᱲᱤᱭᱟ ᱛᱮ ᱩᱲᱤᱭᱟ ᱠᱚᱣᱟᱜ ᱥᱚᱫᱚᱨᱚᱜᱼᱟ᱾ ᱚᱱᱠᱟᱜᱮ ᱚᱞ ᱪᱤᱠᱤ ᱛᱮ ᱥᱟᱱᱛᱟᱲ ᱠᱚᱣᱟᱜ ᱩᱱᱩᱨᱩᱢ ᱥᱚᱫᱚᱨᱚᱜᱼᱟ᱾ ᱛᱚ, ᱚᱱᱟ ᱞᱟᱹᱜᱤᱫ ᱛᱮ ᱚᱞ ᱪᱤᱠᱤ ᱫᱚ ᱟᱹᱰᱤ ᱞᱟᱹᱠᱛᱤᱭᱟᱱ ᱡᱤᱱᱤᱥ ᱠᱟᱱᱟ᱾ ᱟᱨ ᱱᱤᱛᱚᱜ ᱫᱚ ᱱᱚᱣᱟ ᱢᱚᱧᱪᱚ ᱛᱟᱞᱟᱛᱮ ᱤᱧ ᱯᱟᱦᱴᱟ ᱥᱮᱫ ᱠᱷᱚᱱᱟᱜ ᱥᱮ ᱟᱞᱮ ᱯᱟᱦᱴᱟ ᱥᱮᱫ ᱠᱷᱚᱱᱟᱜ ᱥᱚᱨᱠᱟᱨ ᱴᱷᱮᱱ ᱱᱚᱣᱟ ᱫᱟᱹᱵᱤ ᱦᱩᱭᱩᱜᱚᱜ ᱠᱟᱱᱟ, ᱡᱟᱦᱟᱸ ᱡᱮ ᱥᱚᱨᱠᱟᱨ ᱮᱲᱮ ᱠᱟᱛᱮ ᱫᱚᱦᱚ ᱟᱠᱟᱫ ᱞᱮᱭᱟᱭ, ᱚᱱᱟ ᱥᱚᱨᱠᱟᱨ ᱞᱚᱜᱚᱱ ᱠᱷᱚᱱ ᱞᱚᱜᱚᱱ ᱮᱢᱟ ᱞᱮᱢᱟᱭ᱾ 1986 ᱠᱷᱚᱱ ᱥᱟᱱᱛᱟᱲᱤ ᱯᱩᱛᱷᱤ ᱪᱷᱟᱯᱟᱜ ᱠᱟᱱᱟ, ᱫᱮᱵᱽᱱᱟᱜᱚᱨᱤ ᱞᱤᱯᱤ ᱛᱮ ᱛᱟᱦᱮᱸ ᱠᱟᱱᱟ᱾ ᱚᱱᱟ ᱛᱟᱭᱱᱚᱢ 2006-7 ᱟᱨ 7-8 ᱨᱮ ᱟᱨᱦᱚᱸ ᱯᱩᱛᱷᱤ ᱪᱷᱟᱯᱟᱭᱮᱱᱟ ᱥᱚᱨᱠᱟᱨᱤ ᱦᱚᱛᱮᱛᱮ, ᱢᱮᱱᱠᱷᱟᱱ ᱚᱱᱟ ᱯᱩᱛᱷᱤ ᱦᱚᱸ ᱵᱟᱝ ᱞᱟᱹᱜᱩ ᱞᱮᱱᱟ᱾ 2006 ᱨᱮ ᱡᱟᱦᱟᱸ ᱠᱟᱨᱡᱚᱨᱚᱛ ᱴᱤᱪᱟᱨ ᱡᱟᱦᱟᱸ ᱩᱱᱠᱩ ᱠᱚ ᱴᱨᱮᱱᱤᱝ ᱠᱮᱫ ᱠᱚᱣᱟ ᱥᱟᱱᱛᱟᱲᱤ ᱯᱟᱲᱦᱟᱣ ᱞᱟᱹᱜᱤᱫ ᱛᱮ, ᱩᱱᱠᱩ ᱦᱚᱸ ᱠᱟᱹᱢᱤ ᱨᱮ ᱵᱟᱠᱚ ᱞᱟᱜᱟᱣ ᱞᱮᱫ ᱠᱚᱣᱟ᱾ ᱤᱱᱟᱹᱠᱷᱟᱱ ᱚᱱᱟ ᱨᱮᱭᱟᱜ ᱱᱚᱛᱤᱡᱟ ᱪᱮᱫ ᱦᱩᱭᱮᱱᱟ? 2007-8 ᱨᱮᱭᱟᱜ ᱡᱟᱦᱟᱸ ᱯᱩᱛᱷᱤ, ᱚᱱᱟ ᱯᱩᱛᱷᱤ ᱫᱚ ᱵᱚᱱᱫ ᱮᱱᱟ᱾ ᱛᱚ ᱚᱱᱟ ᱡᱚᱠᱷᱚᱱ ᱥᱮᱸᱫᱽᱨᱟ ᱦᱩᱭᱱᱟ, ᱵᱟᱰᱟᱭ ᱧᱟᱢᱮᱱᱟ ᱡᱮ ᱵᱟᱝᱟ, ᱚᱱᱟ ᱯᱩᱛᱷᱤ ᱪᱷᱟᱯᱟ ᱥᱟᱶ ᱥᱟᱶᱛᱮ ᱦᱩᱱᱟᱹᱝ ᱢᱟᱪᱮᱫ ᱪᱮ ᱴᱤᱪᱟᱨ ᱦᱚᱸ ᱵᱚᱦᱟᱞᱤ ᱦᱩᱭᱩᱜ ᱪᱟᱹᱦᱤ ᱦᱩᱱᱟᱹᱝ 2007-8 ᱨᱮᱜᱮ᱾ ᱚᱱᱟ ᱵᱟᱝ ᱠᱷᱟᱹᱛᱤᱨᱟᱜ ᱛᱮ ᱚᱱᱟ ᱯᱩᱛᱷᱤ ᱪᱷᱟᱯᱟ ᱫᱚ ᱵᱚᱱᱫ ᱮᱱᱟ᱾ ᱚᱱᱟ ᱨᱮᱭᱟᱜ ᱯᱚᱨᱮ ᱡᱚᱠᱷᱚᱱ ᱟᱨᱚ ᱫᱟᱹᱵᱤ ᱦᱩᱭᱱᱟ, ᱛᱟᱦᱚᱞᱮ ᱱᱤᱛᱚᱜ ᱪᱮᱫ ᱦᱩᱭᱩᱜᱼᱟ? ᱩᱱ ᱨᱮᱫᱚ ᱵᱤᱫᱷᱟᱱ ᱥᱚᱵᱷᱟ ᱨᱮ ᱚᱱᱟ ᱚᱠᱛᱚ ᱨᱮᱱ ᱡᱟᱦᱟᱸ ᱢᱩᱠᱠᱷᱚ ᱢᱚᱱᱛᱨᱤ ᱨᱚᱜᱷᱩᱵᱚᱨ ᱫᱟᱥ ᱮ ᱜᱷᱳᱥᱚᱱᱟ ᱟᱠᱟᱫ ᱛᱟᱦᱮᱸ ᱠᱟᱱᱟ ᱡᱮ ᱡᱟᱱᱟᱢ ᱟᱲᱟᱝ ᱛᱮ ᱯᱨᱟᱛᱷᱚᱢᱤᱠ ᱥᱛᱚᱨ ᱨᱮ ᱯᱟᱲᱦᱟᱣ ᱦᱩᱭᱩᱜᱼᱟ, ᱴᱤᱪᱟᱨ ᱠᱚ ᱵᱚᱦᱟᱞᱤᱜᱼᱟ, ᱱᱚᱣᱟ ᱠᱟᱛᱷᱟᱭ ᱜᱷᱳᱥᱚᱱᱟ ᱟᱠᱟᱫ ᱛᱟᱦᱮᱸ ᱠᱟᱱᱟ᱾ ᱡᱚᱱ ᱥᱚᱝᱵᱟᱫ ᱨᱮ ᱵᱟᱲᱟᱭ ᱧᱟᱢ ᱮᱱᱟ, ᱚᱞ ᱠᱟᱛᱮᱫ ᱠᱚ ᱮᱢ ᱮᱱᱟ ᱡᱮ ᱠᱟᱛᱷᱟ ᱵᱟᱝᱟ, ᱯᱩᱛᱷᱤ ᱪᱷᱟᱯᱟᱜ ᱥᱟᱶᱛᱮ ᱢᱟᱪᱮᱫ ᱦᱚᱸ ᱵᱚᱦᱟᱞᱤ ᱦᱩᱭᱩᱜ ᱩᱪᱤᱛ ᱠᱟᱱᱟ, ᱟᱨ ᱡᱩᱫᱤ ᱵᱟᱝ ᱦᱩᱭᱩᱜᱼᱟ, ᱛᱚᱵᱮ ᱠᱷᱟᱱ ᱫᱚ ᱚᱱᱟ ᱫᱚ ᱚᱯᱚᱵᱮᱭ ᱪᱮ ᱣᱮᱥᱴᱯᱷᱩᱞ ᱮᱠᱥᱯᱮᱱᱰᱤᱪᱟᱨ ᱢᱮᱱ ᱠᱟᱛᱮᱫ ᱟᱨ ᱫᱚᱦᱲᱟ ᱫᱚ ᱚᱱᱟ ᱯᱩᱛᱷᱤ ᱫᱚ ᱵᱟᱭ ᱪᱷᱟᱯᱟᱜᱼᱟ᱾ ᱚᱱᱟ ᱞᱮᱠᱟᱜᱮ ᱱᱚᱣᱟ ᱦᱚᱸ ᱵᱩᱡᱷᱟᱹᱜ ᱠᱟᱱᱟ, ᱡᱟᱦᱟᱸ ᱡᱮ ᱱᱤᱛᱚᱜ JCERT Ranchi ᱦᱚᱛᱮᱛᱮ ᱡᱟᱦᱟᱸ ᱛᱮ ᱪᱷᱟᱯᱟᱜ ᱠᱟᱱᱟ, ᱠᱞᱟᱥ 1 ᱠᱷᱚᱱ 5 ᱫᱷᱟᱹᱨᱤᱡ ᱨᱮᱭᱟᱜ ᱯᱩᱛᱷᱤ, ᱥᱟᱱᱛᱟᱞᱤ, ᱢᱩᱱᱰᱟᱨᱤ, ᱦᱳ, ᱩᱨᱟᱸᱣ ᱟᱨ ᱠᱷᱟᱲᱤᱭᱟ᱾ ᱯᱟᱞᱮ ᱠᱷᱟᱱ ᱱᱚᱣᱟ ᱫᱚ ᱢᱤᱫᱴᱤᱡ ᱡᱳᱡᱚᱱᱟ ᱢᱮᱱᱟᱜᱼᱟ, ᱱᱚᱣᱟ ᱦᱚᱸ ᱵᱚᱱᱫᱚ ᱦᱚᱪᱚᱭᱟᱠᱚ᱾ ᱪᱮᱫᱟᱜ ᱠᱚ ᱵᱚᱱᱫᱚ ᱦᱚᱪᱚᱭᱟ? ᱟᱨ ᱵᱚᱱᱫᱚ ᱨᱮᱭᱟᱜ ᱡᱳᱡᱚᱱᱟ ᱨᱮ ᱠᱚ ᱫᱚᱦᱚ ᱟᱠᱟᱫᱼᱟ ᱡᱮ 16-17 ᱡᱚᱠᱷᱚᱱ ᱯᱩᱛᱷᱤ ᱪᱷᱟᱯᱟᱭᱮᱱᱟ, ᱩᱱ ᱡᱚᱠᱷᱚᱱ ᱪᱮᱫᱟᱜ ᱩᱱᱠᱩ ᱢᱟᱪᱮᱫ ᱵᱟᱠᱚ ᱵᱚᱦᱟᱞᱤ ᱟᱠᱟᱫ ᱠᱚᱣᱟ? ᱱᱤᱛᱚᱜ ᱫᱟᱹᱵᱤ ᱪᱮᱫ ᱢᱮᱱᱟᱜᱼᱟ ᱱᱤᱛᱚᱜ? ᱱᱤᱛᱚᱜ ᱫᱷᱟᱹᱨᱤᱡ ᱢᱟᱱᱮ ᱱᱤᱛᱚᱜ ᱟᱯᱮᱭᱟᱜ ᱫᱟᱹᱵᱤ ᱪᱮᱫ ᱢᱮᱱᱟᱜᱼᱟ ᱥᱚᱨᱠᱟᱨ? ᱟᱞᱮᱭᱟᱜ ᱫᱚ ᱱᱤᱛᱚᱜ ᱫᱚ ᱫᱟᱹᱵᱤ ᱢᱮᱱᱟᱜᱼᱟ ᱡᱮ ᱥᱟᱱᱛᱟᱲᱤ ᱨᱮᱭᱟᱜ ᱯᱩᱨᱟᱹ ᱡᱟᱦᱟᱸ ᱞᱮᱠᱟ ᱥᱚᱝᱵᱤᱫᱷᱟᱱ ᱨᱮ ᱥᱟᱹᱢᱤᱞ ᱟᱠᱟᱱᱟ, ᱤᱱᱟᱹ ᱠᱷᱟᱱ ᱫᱚ ᱱᱤᱛᱚᱜ ᱯᱩᱨᱟᱹ 24 ᱡᱮᱞᱟ ᱨᱮ ᱥᱟᱱᱛᱟᱲᱤ ᱯᱩᱛᱷᱤ ᱨᱮᱭᱟᱜ ᱥᱮᱴᱮᱨᱚᱜ ᱢᱟ, ᱯᱩᱨᱟᱹ 24 ᱡᱮᱞᱟ ᱨᱮ ᱥᱟᱱᱛᱟᱲᱤ ᱛᱮ ᱯᱟᱲᱦᱟᱣ ᱦᱩᱭᱩᱜᱚᱜ ᱢᱟ᱾ ᱪᱮᱫ ᱞᱮᱠᱟ, ᱥᱩᱢᱩᱝ ᱡᱷᱟᱲᱠᱷᱚᱸᱰ ᱞᱟᱹᱜᱤᱫ ᱢᱟᱝ ᱥᱮ ᱮᱴᱟᱜ ᱨᱟᱡᱽ ᱠᱚ ᱞᱟᱹᱜᱤᱫ ᱦᱚᱸ ᱢᱟᱝ ᱠᱟᱱᱟ? ᱛᱚ ᱱᱤᱛᱚᱜ ᱫᱚ ᱠᱚᱢ ᱥᱮ ᱠᱚᱢ ᱡᱷᱟᱲᱠᱷᱚᱸᱰ ᱨᱮᱭᱟᱜ ᱫᱚ ᱢᱟᱱᱮ 24 ᱡᱮᱞᱟ, ᱛᱟᱨᱯᱚᱨᱮ ᱟᱨᱚ ᱮᱴᱟᱜ ᱡᱮᱞᱟ ᱨᱮᱱ ᱠᱚᱦᱚᱸ ᱡᱟᱦᱟᱸ ᱢᱮᱱᱟᱜ ᱠᱚᱣᱟ, ᱩᱱᱠᱩ ᱦᱚᱸ ᱡᱮᱢᱚᱱ ᱥᱟᱱᱛᱟᱲᱟᱜ ᱯᱚᱦᱪᱟᱱ ᱠᱚ ᱧᱟᱢ ᱢᱟ, ᱚᱱᱟ ᱤᱫᱤ ᱠᱟᱛᱮᱫ ᱚᱱᱟ ᱠᱚᱨᱮ ᱦᱚᱸ ᱚᱞ ᱯᱟᱲᱦᱟᱣ ᱡᱟᱹᱨᱤ ᱛᱟᱦᱮᱱ ᱢᱟ, ᱚᱞ ᱪᱤᱠᱤ ᱛᱮ ᱟᱨ ᱥᱟᱱᱛᱟᱲᱤ ᱛᱮ᱾ ᱟᱨ ᱱᱚᱰᱮ ᱫᱚ ᱥᱚᱨᱠᱟᱨ ᱪᱮᱫ ᱮ ᱪᱤᱠᱟᱹᱭᱮᱫᱟ? ᱜᱤᱫᱟᱹᱨ ᱵᱟᱣᱞᱤ ᱞᱮᱠᱟ ᱠᱷᱟᱹᱞᱤ ᱯᱩᱛᱷᱤ ᱪᱷᱟᱯᱟᱭᱮᱫᱟᱭ, ᱟᱨ ᱯᱟᱲᱦᱟᱣ ᱫᱚ ᱵᱟᱭ ᱡᱟᱹᱨᱤᱭᱮᱫᱼᱟ᱾ ᱛᱚ ᱚᱱᱟ ᱞᱮᱠᱟᱛᱮ ᱟᱨ ᱱᱚᱣᱟ ᱦᱚᱸ ᱢᱤᱫᱴᱮᱡ ᱤᱭᱟᱹ ᱢᱮᱱᱟᱜᱼᱟ, ᱡᱮᱢᱚᱱ ᱥᱚᱝᱵᱤᱫᱷᱟᱱ ᱨᱮ ᱡᱮᱢᱚᱱ ᱥᱟᱢᱤᱞ ᱢᱮᱱᱟᱜᱼᱟ, ᱤᱱᱟᱹ ᱠᱷᱟᱱ ᱥᱠᱩᱞ ᱠᱚᱞᱮᱡᱽ ᱨᱮ ᱯᱟᱲᱦᱟᱣ ᱥᱟᱶ ᱥᱟᱶᱛᱮ ᱚᱯᱷᱤᱥ ᱨᱮᱭᱟᱜ ᱡᱮᱢᱚᱱ ᱥᱟᱱᱛᱟᱲ ᱛᱮ ᱨᱚᱲ ᱟᱨ ᱚᱞ ᱨᱮᱭᱟᱜ ᱫᱟᱣ ᱧᱟᱢᱚᱜ ᱢᱟ, ᱯᱨᱚᱥᱟᱥᱚᱱ ᱠᱟᱹᱢᱤ ᱨᱮᱦᱚᱸ ᱫᱟᱣ ᱧᱟᱢᱚᱜ ᱢᱟ᱾ ᱱᱚᱣᱟ ᱠᱚᱦᱚᱸ ᱥᱚᱨᱠᱟᱨ ᱴᱷᱮᱱ ᱫᱟᱹᱵᱤ ᱛᱟᱦᱮᱸ ᱠᱟᱱᱟ, ᱡᱷᱟᱲᱠᱷᱚᱸᱰ ᱥᱚᱨᱠᱟᱨ ᱴᱷᱮᱱ, ᱪᱮᱫᱟᱜ ᱥᱮ ᱱᱚᱣᱟ ᱫᱚ ᱚᱥᱴᱚᱢ ᱚᱱᱩᱥᱩᱪᱤ ᱨᱮ ᱥᱟᱢᱤᱞ ᱯᱟᱹᱨᱥᱤ ᱠᱟᱱᱟ᱾